सालखान मुर्मू को तो हम लोग सेंद्रा वीरों के हवाले करने जा रहे हैं, क्योंकि कोई उपाय नहीं है। तो अगर संताल समाज की अपना संताल समाज को बड़ी बड़ी घोर अपमान करते हैं, हर समय अपमान करते रहते हैं। मांझी बाबा का, पारगना बाबा का, तो उसका अंतिम हम लोग का उसका विचार का स्थान है सेंद्रा बीर, लौ बीर सेंद्रा। लौ बीर सेंद्रा में हम लोग उसको पूजाओं, देवताओं के हवाले करेंगे और तथा साथ में सेंद्रा बीर उसका दंडित देंगे। ᱥᱟᱱᱟᱢ ᱠᱚ ᱡᱚᱦᱟᱨ, ᱥᱟᱹᱜᱟᱹᱭ ᱥᱟᱱᱛᱟᱲᱤ ᱢᱤᱰᱤᱭᱟ ᱨᱤᱧ ᱥᱟᱹᱜᱩᱱ᱾ ᱡᱟᱦᱟᱸ ᱞᱮᱠᱟ ᱱᱤᱛᱚᱜ ᱢᱤᱫ ᱵᱷᱤᱡᱩᱣᱟᱞ ᱵᱚᱱ ᱧᱮᱞᱮᱜᱼᱟ, ᱱᱚᱣᱟ ᱫᱚ ᱪᱟᱞᱟᱣᱮᱱ ᱵᱩᱫᱷᱵᱟᱨ ᱦᱤᱞᱳᱜ ᱠᱚᱨᱚᱱᱰᱤ ᱨᱮᱱᱟᱝ ᱫᱤᱥᱚᱢ ᱡᱟᱦᱮᱨ ᱜᱟᱲ ᱨᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱦᱚᱛᱮᱛᱮ ᱢᱤᱫ ᱟᱹᱰᱤ ᱢᱟᱨᱟᱝ ᱫᱩᱯᱲᱩᱵ ᱴᱷᱟᱹᱣᱠᱟᱹ ᱞᱮᱱ ᱛᱟᱦᱮᱸᱫ᱾ ᱟᱨ ᱱᱚᱣᱟ ᱫᱩᱯᱲᱩᱵ ᱨᱮᱫᱚ ᱟᱵᱚ ᱯᱩᱨᱵᱚ ᱥᱟᱝᱥᱚᱫ ᱪᱮᱛᱟᱱ ᱨᱮ ᱟᱹᱰᱤ ᱢᱟᱨᱟᱝ, ᱡᱟᱦᱟᱸ ᱞᱮᱠᱟ ᱟᱵᱚ IR ML Salkhan Murmu ᱡᱟᱦᱟᱸ ᱞᱮᱠᱟ ᱟᱵᱚ ᱥᱟᱱᱛᱟᱲ ᱥᱚᱢᱟᱡᱽ ᱦᱟᱹᱴᱤᱧ ᱞᱟᱹᱜᱤᱫ, ᱪᱷᱤᱱᱵᱤᱱ ᱞᱟᱹᱜᱤᱫ ᱮ ᱠᱩᱨᱩᱢᱩᱴᱩ ᱟᱠᱟᱫᱼᱟ, ᱛᱤᱱᱨᱮ ᱥᱮᱸᱜᱮᱞ ᱯᱟᱨᱜᱟᱱᱟ ᱛᱚ ᱛᱤᱱᱨᱮ ᱥᱮᱸᱜᱮᱞ ᱢᱟᱹᱡᱷᱤ ᱟᱨ ᱛᱤᱱᱨᱮ ᱫᱚ ᱴᱟᱣᱟᱨ ᱠᱚ ᱟᱨ BDO ᱠᱚ, ᱥᱚᱨᱯᱚᱧᱪ ᱠᱚ, ᱱᱚᱝᱠᱟ ᱜᱮ ᱟᱹᱰᱤ ᱮᱢᱟᱱ ᱛᱮᱢᱟᱱ ᱟᱵᱚ ᱥᱟᱶᱛᱟ ᱥᱚᱢᱟᱡᱽ ᱰᱟᱢᱟᱰᱳᱞ ᱞᱟᱹᱜᱤᱫ ᱮ ᱠᱩᱨᱩᱢᱩᱴᱩ ᱟᱠᱟᱫᱼᱟ᱾ ᱥᱟᱶᱛᱮ ᱱᱤᱛᱚᱜ ᱵᱷᱳᱨ ᱛᱮ ᱡᱟᱦᱟᱸ ᱧᱮᱞᱚᱜ ᱠᱟᱱ ᱛᱟᱦᱮᱸᱫ, ᱟᱵᱚ ᱵᱟᱹᱭᱡᱩ ᱢᱩᱨᱢᱩ ᱛᱟᱹᱠᱤᱱ ᱟᱹᱰᱤ ᱢᱟᱨᱟᱝ ᱠᱟᱛᱷᱟ ᱠᱤᱱ ᱫᱚᱦᱚ ᱠᱮᱜᱼᱟ, ᱡᱟᱦᱟᱸ ᱫᱚ ᱥᱟᱞᱠᱷᱟᱱ ᱢᱩᱨᱢᱩ ᱫᱚ ᱱᱤᱛ ᱫᱚ ᱟᱵᱚ ᱥᱟᱱᱛᱟᱲ ᱥᱚᱢᱟᱡᱽ ᱠᱷᱚᱱ ᱫᱚ ᱱᱩᱭ ᱫᱚᱵᱚ ᱟᱲᱟᱜ ᱜᱤᱰᱤ ᱠᱟᱭᱟ, ᱱᱩᱭ ᱫᱚ ᱞᱚ ᱵᱤᱨ ᱟᱵᱚ ᱥᱮᱸᱫᱽᱨᱟ ᱵᱤᱨ ᱨᱮ ᱱᱩᱭ ᱫᱚᱵᱚ ᱟᱲᱟᱜ ᱜᱤᱰᱤ ᱠᱟᱭᱟ ᱟᱨ ᱩᱱᱠᱩ ᱥᱮᱸᱫᱽᱨᱟ ᱵᱚᱸᱜᱟ ᱠᱚ, ᱞᱚ ᱵᱤᱨ ᱵᱚᱸᱜᱟ ᱠᱚᱜᱮ ᱱᱩᱭᱟᱜ ᱠᱟᱛᱷᱟ ᱫᱚᱠᱚ ᱵᱩᱡᱷᱟᱹᱣᱟ ᱢᱮᱱᱛᱮ ᱦᱚᱸ ᱱᱚᱝᱠᱟᱱ ᱠᱟᱛᱷᱟ ᱦᱚᱸᱠᱤᱱ ᱨᱚᱲ ᱨᱟᱠᱟᱵ ᱟᱠᱟᱫ᱾ ᱡᱟᱦᱟᱸ ᱞᱮᱠᱟ ᱧᱮᱞᱚᱜ ᱠᱟᱱ ᱛᱟᱦᱮᱱ, ᱟᱵᱚ ᱟᱹᱛᱩ ᱫᱤᱥᱚᱢ ᱨᱮᱱᱟᱜ ᱡᱟᱦᱟᱸ ᱥᱚᱥᱟᱥᱚᱱ ᱵᱮᱵᱚᱥᱛᱷᱟ ᱛᱟᱦᱮᱸ ᱞᱮᱱᱟ, ᱚᱱᱟ ᱠᱚ ᱪᱷᱤᱱᱵᱤᱱ ᱟᱛᱮ ᱟᱡ ᱡᱟᱦᱟᱸ ᱞᱮᱠᱟ ᱥᱮᱸᱜᱮᱞ ᱴᱟᱣᱟᱨ, ᱥᱮᱸᱜᱮᱞ ᱯᱟᱨᱜᱟᱱᱟ ᱠᱚᱭ ᱵᱮᱱᱟᱣᱮᱫ ᱠᱚ ᱛᱟᱦᱮᱸᱫ, ᱡᱟᱦᱟᱸ ᱞᱮᱠᱟ ᱟᱵᱚ ᱥᱟᱶᱛᱟ ᱥᱚᱢᱟᱡᱽ ᱰᱟᱢᱟᱰᱳᱞ ᱨᱮ ᱟᱡ ᱥᱟᱨᱟ ᱜᱷᱟᱹᱲᱤ ᱪᱷᱩᱴᱟᱹᱣ ᱟᱠᱟᱱ ᱛᱟᱦᱮᱸᱫ, ᱢᱮᱱᱠᱷᱟᱱ ᱥᱚᱵᱩ ᱵᱮᱲᱮ ᱜᱮ ᱟᱡ ᱥᱚᱝᱵᱤᱫᱷᱟᱱ ᱨᱮ ᱟᱫᱷᱟᱨ ᱛᱮ ᱡᱟᱦᱟᱸ ᱠᱟᱹᱢᱤ ᱥᱟᱱᱟᱭᱮ ᱠᱟᱱ ᱛᱟᱦᱮᱸᱫ, ᱢᱮᱱᱠᱷᱟᱱ ᱟᱵᱚ ᱡᱟᱦᱟᱸ ᱥᱚᱥᱟᱥᱚᱱ ᱵᱮᱵᱚᱥᱛᱷᱟ ᱛᱟᱦᱮᱸᱫ, ᱚᱱᱟ ᱪᱮᱛᱟᱱ ᱨᱮ ᱟᱡ ᱥᱚᱵᱩ ᱵᱮᱲᱮ ᱜᱮ ᱱᱟᱦᱟᱪᱟᱨᱮ ᱛᱟᱦᱮᱸᱫ᱾ ᱛᱚ ᱱᱚᱣᱟ ᱠᱚ ᱤᱫᱤᱭᱟᱛᱮ ᱱᱤᱛᱚᱜ ᱡᱟᱦᱟᱸ ᱫᱷᱟᱲ ᱫᱤᱥᱚᱢ ᱯᱟᱨᱜᱟᱱᱟ, ᱡᱟᱦᱟᱸᱭ ᱫᱚ ᱵᱟᱹᱭᱡᱩ ᱢᱩᱨᱢᱩ ᱛᱟᱹᱠᱤᱱ ᱦᱮᱱᱟᱜ ᱟᱠᱟᱫ ᱠᱤᱱᱟ, ᱩᱱᱠᱤᱱᱟᱜ ᱱᱤᱛᱚᱜ ᱡᱟᱦᱟᱸ ᱨᱟᱭ ᱦᱤᱡᱩᱜ ᱠᱟᱱᱟ, ᱡᱟᱦᱟᱸ ᱫᱚ ᱥᱟᱞᱠᱷᱟᱱ ᱢᱩᱨᱢᱩ ᱡᱟᱦᱟᱸ ᱞᱮᱠᱟ ᱩᱛᱯᱟᱛ ᱮ ᱪᱟᱹᱞᱩ ᱟᱠᱟᱫ ᱛᱟᱦᱮᱸᱫ, ᱡᱟᱦᱟᱸ ᱞᱮᱠᱟ ᱢᱤᱫᱴᱟᱝ ᱥᱟᱱᱛᱟᱲ ᱥᱚᱢᱟᱡᱽ ᱨᱮ ᱵᱤᱥᱨᱩᱝᱠᱷᱟᱭ ᱪᱟᱹᱞᱩ ᱟᱠᱟᱫ, ᱚᱱᱟ ᱞᱟᱹᱜᱤᱫ ᱛᱮ ᱫᱷᱟᱲ ᱫᱤᱥᱚᱢ ᱯᱟᱨᱜᱟᱱᱟ ᱡᱟᱦᱟᱸ ᱫᱚ ᱵᱟᱹᱭᱡᱩ ᱢᱩᱨᱢᱩ ᱛᱟᱹᱠᱤᱱ ᱱᱚᱣᱟ ᱠᱤᱱ ᱥᱟᱸᱫᱮᱥ ᱠᱤᱱ ᱮᱢ ᱟᱠᱟᱫᱼᱟ ᱡᱮ ᱩᱱᱠᱤᱱ ᱟᱹᱰᱤ ᱞᱚᱜᱚᱱ ᱛᱮ ᱞᱚᱜᱚᱱ ᱱᱟᱦᱟᱜ ᱞᱚ ᱵᱤᱨ ᱠᱚ ᱨᱟᱠᱟᱵ ᱠᱤᱱᱟ ᱟᱨ ᱚᱸᱰᱮ ᱜᱮ ᱟᱡᱟᱜ ᱵᱤᱪᱟᱹᱨ ᱦᱩᱭᱩᱜᱼᱟ ᱢᱮᱱᱛᱮ ᱱᱚᱝᱠᱟ ᱦᱚᱸ ᱟᱹᱠᱤᱱ ᱠᱟᱛᱷᱟ ᱠᱤᱱ ᱫᱚᱦᱚ ᱟᱠᱟᱫᱼᱟ᱾ ᱛᱚ ᱱᱚᱣᱟ ᱠᱚ ᱤᱫᱤ ᱠᱟᱛᱮ ᱟᱯᱮᱭᱟᱜ ᱪᱮᱫ ᱨᱟᱭ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮ ᱱᱤᱦᱟᱹᱛ ᱯᱮ ᱵᱟᱲᱟᱭ ᱦᱚᱪᱚ ᱵᱚᱱᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾ चूँकि समाज में कुछ बुरे व्यक्ति अपने बुरे काम को अंजाम दे रहे हैं। समाज के अच्छे व्यक्ति जब चुपचाप रहेंगे तो बुरा व्यक्ति अपने काम को अंजाम देते रहेंगे। बुरे व्यक्तियों में सीपी सिंह आते हैं, सलखान मुर्मू आते हैं। हम इन दोनों के घोर विरोध करते हैं, घोर निंदा करते हैं। बात यह है कि सलखान मुर्मू को तो हम लोग सेंद्रा बीरों के हवाले करने जा रहे हैं, क्योंकि कोई उपाय नहीं है। तो अगर संताल समाज की अपना संताल समाज को बड़ी बड़ी घोर अपमान करते हैं, हर समय अपमान करते रहते हैं मांझी बाबाओं का, परगना बाबाओं का, तो उसका अंतिम हम लोग का उसका विचार का स्थान है सेंद्रा बीर, लौ बीर सेंद्रा। लौ बीर सेंद्रा में हम लोग उसको पूजाओं, देवताओं के हवाले करेंगे और तथा साथ में सेंद्रा बीर उसका दंडित देंगे। मैं इतना उनको बाज आवे अपने दुष्कर्म से, नहीं तो आप अंजाम भुगतने के लिए तैयार रहें।